ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱯᱩᱨᱱᱚ ᱪᱚᱱᱫᱨᱚ ᱥᱚᱨᱮᱱᱟ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱞᱚᱠᱠᱷᱤᱢᱚᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱚᱱᱤ ᱥᱚᱨᱮᱱ᱾ ᱵᱷᱟᱨᱚᱛ ᱫᱤᱥᱚᱢ ᱛᱟᱞᱟᱨᱮ ᱢᱟᱹᱱᱢᱤ ᱜᱮᱵᱚᱱ ᱥᱟᱸᱜᱮ ᱜᱮ, ᱚᱦᱚᱭ ᱵᱟᱧᱪᱟᱣ ᱯᱩᱨᱱᱚ ᱪᱚᱱᱫᱨᱚ ᱥᱚᱨᱮᱱᱟ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱚ ᱛᱟᱦᱮᱸ ᱠᱟᱱᱟ ᱞᱚᱠᱠᱷᱤᱢᱚᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱚᱱᱤ ᱥᱚᱨᱮᱱ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱠᱚᱨᱳᱱᱟ ᱩᱱᱩᱪᱟᱹᱲ ᱫᱚ ᱟᱨᱦᱚᱸ ᱰᱷᱮᱨ ᱤᱫᱤᱜ ᱠᱟᱱᱟ, ᱚᱱᱟᱛᱮ ᱟᱸᱡᱚᱢᱤᱭᱟᱹ ᱠᱚᱴᱷᱮᱱ ᱟᱞᱮᱭᱟᱜ ᱱᱮᱦᱚᱨ, ᱥᱟᱵᱫᱷᱟᱱ ᱫᱚ ᱵᱟᱹᱡᱟᱹᱭ ᱫᱚᱦᱚᱭ ᱠᱟᱜ ᱯᱮ᱾ 45 ᱥᱮᱨᱢᱟ ᱠᱷᱚᱱᱟᱜ ᱵᱟᱹᱲᱛᱤ ᱩᱢᱮᱨᱟᱱ ᱥᱟᱱᱟᱢ ᱦᱚᱲ ᱜᱮ ᱠᱳᱵᱷᱤᱰ ᱴᱤᱠᱟᱹ ᱫᱚ ᱦᱟᱛᱟᱣ ᱛᱟᱵᱚᱱ ᱯᱮ᱾ ᱯᱮᱱᱮ ᱯᱟᱹᱣᱲᱤ ᱠᱟᱛᱷᱟ ᱢᱟᱱᱟᱣ ᱠᱟᱛᱮ ᱪᱟᱞᱟᱣ ᱞᱮᱱᱠᱷᱟᱡ ᱱᱤᱨᱟᱹᱭ ᱨᱮ ᱛᱟᱦᱮᱱ ᱜᱟᱱᱚᱜᱼᱟ᱾ ᱢᱟᱥᱠ ᱦᱚᱨᱚᱜᱽ ᱢᱮ, ᱱᱤᱨᱟᱹᱭ ᱯᱷᱟᱨᱟᱠ ᱫᱚᱦᱚᱭ ᱨᱮ 2 ᱜᱚᱡ ᱯᱷᱟᱨᱟᱠ ᱯᱷᱟᱨᱟᱠ ᱛᱟᱦᱮᱱ ᱢᱮ, ᱛᱤ ᱟᱨ ᱢᱚᱪᱟ ᱥᱟᱯᱷᱟ ᱥᱟᱹᱯᱷᱤ ᱫᱚᱦᱚᱭ ᱢᱮ᱾ ᱱᱤᱛᱚᱜ ᱟᱸᱡᱚᱢ ᱛᱟᱵᱚᱱ ᱯᱮ ᱯᱟᱥᱱᱟᱣ ᱥᱟᱹᱦᱤᱡ ᱠᱷᱚᱵᱚᱨ᱾ ᱫᱤᱥᱚᱢ ᱨᱮ ᱠᱚᱨᱳᱱᱟ ᱩᱱᱩᱪᱟᱹᱲ ᱫᱚ ᱪᱮᱛᱟᱱ ᱥᱮᱫ ᱜᱮ ᱨᱟᱠᱟᱵ ᱤᱫᱤᱜ ᱠᱟᱱᱟ᱾ ᱯᱟᱨᱚᱢᱮᱱ 24 ᱜᱷᱚᱱᱴᱟ ᱨᱮ 4762 ᱡᱚᱱᱟ ᱱᱟᱣᱟ ᱠᱟᱨᱛᱮ ᱠᱚᱨᱳᱱᱟ ᱨᱮᱠᱚ ᱯᱟᱲᱟᱣ ᱟᱠᱟᱱᱟ᱾ ᱫᱤᱥᱚᱢ ᱨᱮ ᱢᱳᱴ ᱠᱚᱨᱳᱱᱟ ᱨᱮᱠᱚ ᱯᱟᱲᱟᱣ ᱟᱠᱟᱱ ᱨᱩᱜᱤ ᱠᱚᱣᱟᱜ ᱞᱮᱠᱷᱟ 1,17,34,058᱾ ᱱᱩᱠᱩ ᱢᱩᱫᱽ ᱠᱷᱚᱱ ᱱᱟᱯᱟᱭ ᱟᱹᱨᱩ ᱟᱠᱟᱱᱟ ᱠᱚ 1,12,05,106᱾ ᱯᱟᱨᱚᱢᱮᱱ 24 ᱜᱷᱚᱱᱴᱟ ᱨᱮ 23,907 ᱡᱚᱱᱟ ᱵᱮᱥ ᱟᱠᱟᱱᱟ ᱠᱚ᱾ ᱵᱮᱥ ᱟᱠᱟᱱᱟ ᱠᱚ 95.49 ᱦᱤᱸᱥ᱾ ᱱᱚᱣᱟ ᱚᱠᱛᱚ ᱨᱮ 275 ᱡᱚᱱᱟ ᱠᱚ ᱜᱚᱡ ᱮᱱ ᱨᱮ ᱜᱩᱴ ᱜᱚᱡ ᱟᱠᱟᱱ ᱠᱚᱣᱟᱜ ᱞᱮᱠᱷᱟ ᱵᱟᱹᱰ ᱠᱟᱛᱮ ᱛᱤᱸᱜᱩᱭᱮᱱᱟ 1,06,441᱾ ᱛᱤᱠᱤᱪᱷᱟ ᱨᱮ ᱱᱤᱛᱚᱜ ᱢᱮᱱᱟᱜ ᱠᱚᱣᱟ 3,08,457᱾ ᱦᱚᱲᱢᱚ ᱥᱟᱶᱦᱟᱨ ᱢᱚᱱᱛᱨᱚᱠ ᱮ ᱢᱮᱱ ᱟᱠᱟᱫᱼᱟ, ᱱᱤᱛᱚᱜ ᱦᱟᱹᱵᱤᱡ ᱛᱮ 5,08,41,286 ᱡᱚᱱᱟ ᱠᱚᱨᱳᱱᱟ ᱴᱤᱠᱟᱹ ᱠᱚ ᱦᱟᱛᱟᱣ ᱟᱠᱟᱫᱼᱟ᱾ ᱫᱟᱨᱟᱭ ᱠᱟᱱ 1 ᱮᱯᱨᱤᱞ ᱠᱷᱚᱱᱟᱜ 45 ᱵᱚᱪᱷᱚᱨ ᱠᱷᱚᱱᱟᱜ ᱵᱟᱹᱲᱛᱤ ᱩᱢᱮᱨᱟᱱ ᱠᱚ ᱠᱳᱵᱷᱤᱰ-19 ᱴᱤᱠᱟᱹ ᱠᱚ ᱧᱟᱢᱟ᱾ ᱦᱚᱞᱟ ᱱᱟᱣᱟ ᱫᱤᱞᱞᱤ ᱨᱮ ᱛᱟᱞᱢᱟ ᱢᱚᱱᱛᱨᱤ ᱢᱟᱰᱮᱨ ᱨᱮᱱᱟᱜ ᱜᱟᱞᱢᱟᱨᱟᱣ ᱛᱟᱭᱚᱢ ᱠᱷᱚᱵᱚᱨ ᱟᱨ ᱩᱪᱷᱟᱹᱱ ᱢᱚᱱᱛᱨᱤ ᱢᱟᱱᱚᱛᱟᱱ ᱯᱨᱚᱠᱟᱥ ᱡᱟᱵᱲᱮᱠᱟᱨ ᱫᱚ ᱥᱟᱱᱟᱢ ᱩᱱᱠᱩ ᱦᱚᱲ ᱠᱚᱫᱚ ᱩᱥᱟᱹᱨᱟ ᱥᱟᱹᱦᱤᱡ ᱧᱩᱛᱩᱢ ᱡᱮᱞᱮᱫ ᱠᱟᱛᱮ ᱴᱤᱠᱟᱹ ᱮᱢ ᱨᱮᱱᱟᱜ ᱮ ᱱᱮᱦᱚᱨ ᱟᱠᱟᱱᱟ᱾ ᱩᱱᱤ ᱫᱚᱭ ᱢᱮᱱ ᱠᱮᱫᱟ, ᱠᱳᱵᱷᱤᱰ-19 ᱵᱤᱨᱩᱫᱽ ᱨᱮᱱᱟᱜ ᱞᱟᱲᱟᱣᱱᱟ ᱨᱮ ᱰᱷᱟᱞ ᱫᱚᱭ ᱠᱟᱱᱟ ᱱᱚᱣᱟ ᱴᱤᱠᱟᱹ᱾ ᱫᱤᱥᱚᱢ ᱨᱮ ᱚᱡᱚᱢᱟ ᱠᱳᱵᱷᱤᱰ ᱴᱤᱠᱟᱹ ᱢᱮᱱᱟᱜᱼᱟ ᱟᱨ ᱚᱱᱟ ᱫᱚ ᱵᱟᱝ ᱠᱚᱢᱚᱜᱚᱜᱼᱟ ᱢᱮᱱᱛᱮ ᱦᱚᱸ ᱢᱟᱱᱚᱛᱟᱱ ᱡᱟᱵᱲᱮᱠᱟᱨ ᱫᱚ ᱯᱩᱥᱴᱟᱹᱣ ᱥᱟᱹᱦᱤᱡ ᱮ ᱢᱮᱱ ᱠᱮᱫᱼᱟ᱾ ᱯᱚᱪᱷᱤᱢ ᱵᱟᱝᱞᱟ ᱨᱮ ᱯᱩᱱᱟᱜ ᱫᱷᱟᱯ ᱨᱮᱱᱟᱜ ᱵᱷᱳᱴ ᱟᱛᱟᱝ ᱞᱟᱹᱜᱤᱫ ᱮᱢ ᱟᱠᱟᱱ ᱵᱟᱪᱷᱱᱤᱛ ᱥᱟᱠᱟᱢ ᱠᱚᱫᱚ ᱛᱮᱦᱮᱧ ᱵᱤᱰᱟᱹᱣ ᱠᱟᱛᱮ ᱠᱚ ᱧᱮᱞᱮᱫ ᱠᱟᱱᱟ᱾ ᱧᱩᱛᱩᱢ ᱦᱟᱛᱟᱣ ᱨᱩᱣᱟᱹᱲ ᱨᱮᱱᱟᱜ ᱢᱩᱪᱟᱹᱫ ᱢᱟᱦᱟ ᱫᱚ ᱡᱟᱹᱨᱩᱢ ᱢᱟᱦᱟ, 26 ᱢᱟᱨᱪ᱾ ᱱᱚᱣᱟ ᱫᱷᱟᱯ ᱨᱮ ᱢᱚᱬᱮ ᱜᱚᱴᱟᱝ ᱡᱮᱞᱟ ᱨᱮᱱᱟᱜ 44 ᱜᱚᱴᱟᱝ ᱴᱷᱟᱶ ᱨᱮ 10 ᱮᱯᱨᱤᱞ ᱵᱷᱳᱴ ᱟᱛᱟᱝ ᱦᱩᱭᱩᱜᱚᱜᱼᱟ᱾ ᱱᱚᱛᱮ ᱢᱚᱬᱮ ᱟᱱᱟᱜ ᱫᱷᱟᱯ ᱨᱮᱱᱟᱜ ᱵᱟᱪᱷᱱᱟᱣ ᱨᱮ ᱵᱟᱪᱷᱱᱤᱛ ᱥᱟᱠᱟᱢ ᱮᱢ ᱞᱟᱹᱜᱤᱫ ᱦᱚᱞᱟ ᱜᱮ ᱰᱷᱟᱹᱨᱣᱟᱹᱜ ᱫᱚ ᱡᱟᱹᱨᱤ ᱟᱠᱟᱱᱟ᱾ ᱱᱚᱣᱟ ᱫᱷᱟᱯ ᱨᱮ ᱛᱩᱨᱩᱭ ᱜᱚᱴᱟᱝ ᱡᱮᱞᱟ ᱨᱮ 45 ᱜᱚᱴᱟᱝ ᱛᱟᱞᱢᱟ ᱨᱮ ᱵᱷᱳᱴ ᱟᱛᱟᱝ ᱦᱩᱭᱩᱜᱚᱜᱼᱟ 17 ᱮᱯᱨᱤᱞ᱾ ᱱᱚᱣᱟ ᱠᱚ ᱢᱩᱫᱽᱨᱮ ᱯᱩᱨᱩᱵ ᱵᱚᱨᱫᱷᱚᱢᱟᱱ ᱨᱮ ᱤᱨᱟᱹᱞ, ᱩᱛᱛᱚᱨ 24 ᱯᱚᱨᱜᱚᱱᱟ ᱨᱮ 16, ᱟᱡᱟᱨ ᱠᱟᱱᱟ᱾ ᱡᱮᱜᱮᱛ ᱡᱟᱠᱟᱛ ᱨᱮ ᱫᱤᱱᱟᱹᱢ ᱦᱤᱞᱚᱜ ᱚᱱᱢᱟᱱ 4000 ᱢᱟᱱᱣᱟ ᱦᱟᱜ ᱱᱚᱣᱟ ᱟᱡᱟᱨ ᱛᱮ ᱡᱤᱣᱤ ᱪᱟᱞᱟᱜ ᱠᱟᱱᱟ᱾ ᱱᱤᱛᱚᱜ ᱦᱟᱹᱵᱤᱡ ᱛᱮ ᱱᱚᱣᱟ ᱟᱡᱟᱨ ᱠᱷᱚᱱᱟᱜ 2000 ᱵᱚᱪᱷᱚᱨ ᱛᱟᱭᱚᱢ 6 ᱠᱟᱨᱳᱲ 30 ᱞᱟᱠᱷ ᱢᱟᱱᱣᱟ ᱠᱚᱣᱟᱜ ᱡᱤᱣᱤ ᱵᱟᱧᱪᱟᱣ ᱥᱚᱢᱵᱷᱚᱵ ᱦᱩᱭ ᱟᱠᱟᱱᱟ᱾ ᱱᱮᱥᱟᱜ ᱱᱚᱣᱟ ᱢᱟᱦᱟ ᱨᱮᱱᱟᱜ ᱟᱥᱚᱞ ᱡᱚᱥ ᱫᱚ ᱜᱷᱩᱲᱤ ᱨᱮᱱᱟᱜ ᱥᱩᱭ ᱞᱟᱦᱟ ᱤᱫᱤᱜ ᱠᱟᱱᱟ᱾ ᱫᱤᱥᱚᱢ ᱜᱚᱢᱠᱮ ᱫᱚᱭ ᱢᱮᱱ ᱟᱠᱟᱫᱼᱟ, ᱥᱟᱱᱟᱢ ᱠᱚ ᱞᱟᱹᱜᱤᱫ ᱦᱚᱲᱢᱚ ᱥᱟᱶᱦᱟᱨ ᱱᱟᱯᱟᱭ ᱠᱟᱜ ᱨᱮ ᱟᱵᱚᱣᱟᱜ ᱠᱩᱨᱩᱢᱩᱴᱩ ᱫᱚ ᱞᱮᱛᱟᱲ ᱜᱮ ᱛᱟᱦᱮᱱᱟ᱾ ᱯᱚᱱᱚᱛ ᱨᱮ ᱥᱟᱢᱟᱝ ᱟᱠᱟᱱ ᱵᱟᱪᱷᱱᱟᱣ ᱫᱤᱥᱟᱹ ᱚᱥᱟᱱᱛᱤ ᱫᱚ ᱚᱠᱟ ᱞᱮᱠᱟ ᱛᱮᱦᱚᱸ ᱵᱟᱝ ᱥᱟᱦᱟᱜᱼᱟ ᱢᱮᱱᱛᱮ ᱵᱟᱪᱷᱚᱱ ᱠᱚᱢᱤᱥᱚᱱ ᱫᱚ ᱯᱩᱥᱴᱟᱹᱣ ᱥᱟᱺᱦᱤᱡ ᱮ ᱢᱮᱱ ᱟᱠᱟᱫᱼᱟ᱾ ᱢᱩᱬᱩᱫ ᱵᱟᱪᱷᱚᱱ ᱠᱚᱢᱤᱥᱚᱱᱟᱨ ᱢᱟᱱᱚᱛᱟᱱ ᱥᱩᱱᱤᱞ ᱟᱨᱳᱲᱟ ᱥᱟᱶ ᱠᱚᱢᱤᱥᱚᱱ ᱨᱮᱱ ᱥᱟᱱᱟᱢ ᱠᱚᱜᱮ ᱠᱚ ᱛᱟᱦᱮᱸ ᱠᱟᱱᱟ᱾ ᱚᱱᱟ ᱥᱟᱶ ᱢᱩᱬᱩᱫ ᱥᱩᱛᱨᱮᱛ ᱟᱞᱟᱯᱚᱱ ᱵᱚᱱᱫᱳᱯᱟᱫᱽᱫᱷᱟᱭ ᱟᱨ ᱰᱤᱡᱤᱯᱤ ᱱᱤᱨᱚᱡᱽ ᱱᱚᱭᱚᱱ ᱦᱚᱸ ᱚᱱᱟ ᱜᱟᱞᱢᱟᱨᱟᱣ ᱨᱮ ᱛᱟᱦᱮᱸ ᱠᱟᱱᱟ᱾ ᱯᱚᱱᱚᱛ ᱨᱮ ᱵᱤᱫᱷᱟᱱ ᱥᱚᱵᱷᱟ ᱵᱟᱪᱷᱱᱟᱣ ᱨᱮᱱᱟᱜ ᱞᱟᱦᱟ ᱛᱮᱦᱮᱧ ᱡᱩᱫᱟᱹ ᱡᱩᱫᱟᱹ ᱨᱟᱡᱽᱟᱹᱨᱤ ᱫᱚᱞ ᱨᱮᱱ ᱱᱮᱛᱟ ᱠᱚᱣᱟᱜ ᱯᱨᱚᱪᱟᱨ ᱡᱚᱢᱚᱠ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱟᱨᱦᱚᱸ ᱱᱚᱣᱟ ᱯᱚᱱᱚᱛ ᱮ ᱦᱮᱡ ᱟᱠᱟᱱᱟ᱾ ᱠᱟᱸᱛᱷᱤ ᱨᱮ ᱵᱟᱪᱷᱱᱤᱛ ᱥᱟᱠᱟᱢ, ᱫᱚᱦᱲᱟᱧ ᱯᱟᱲᱦᱟᱣᱮᱫ ᱠᱟᱱᱟ, ᱠᱟᱸᱛᱷᱤ ᱨᱮ ᱵᱟᱪᱷᱱᱤᱛ ᱡᱟᱱᱟᱣᱨᱟ ᱨᱮ ᱩᱱᱤ ᱫᱚ ᱯᱚᱱᱚᱛ ᱨᱮᱱᱟᱜ ᱛᱨᱤᱱᱢᱩᱞ ᱠᱚᱝᱜᱨᱮᱥ ᱥᱚᱨᱠᱟᱨ ᱫᱚ ᱟᱹᱰᱤ ᱩᱨᱤᱡ ᱥᱟᱺᱦᱤᱡ ᱮ ᱨᱚᱲ ᱠᱮᱫᱮᱭᱟ᱾ ᱢᱟᱱᱚᱛᱟᱱ ᱢᱳᱫᱤ ᱫᱚᱭ ᱢᱮᱱ ᱠᱮᱫᱟ, ᱵᱷᱳᱴ ᱦᱮᱡ ᱞᱮᱱᱠᱷᱟᱡ ᱜᱮ ᱫᱤᱫᱤ ᱫᱚᱭ ᱧᱮᱞ ᱧᱟᱢᱚᱜᱼᱟ᱾ ᱫᱩᱣᱟᱨᱮ ᱥᱚᱨᱠᱟᱨᱟᱜ ᱠᱟᱛᱷᱟ ᱢᱮᱱ ᱠᱟᱛᱮ ᱢᱟᱱᱣᱟ ᱠᱚᱴᱷᱮᱡ ᱥᱮᱱ ᱞᱮᱱᱠᱷᱟᱡ ᱩᱱᱠᱩ ᱫᱚ ᱛᱨᱤᱱᱢᱩᱞ ᱠᱚᱝᱜᱨᱮᱥ ᱥᱤᱞᱯᱤᱧ ᱠᱚ ᱩᱫᱩᱜ ᱟᱭᱟ᱾ ᱢᱟᱨᱟᱝ ᱢᱚᱱᱛᱨᱤ ᱫᱚ ᱟᱡᱟᱜ ᱠᱟᱹᱢᱤ ᱠᱚᱨᱮᱱᱟᱜ ᱟᱭᱢᱟ ᱠᱟᱛᱷᱟ ᱠᱚᱭ ᱢᱮᱱ ᱠᱮᱫᱼᱟ᱾ ᱵᱤᱡᱮᱯᱤ ᱠᱷᱮᱢᱚᱛᱟ ᱨᱮ ᱦᱮᱡ ᱞᱮᱱᱠᱷᱟᱱ ᱵᱚᱝᱜᱚ ᱥᱚᱱᱛᱟᱱ ᱜᱮ ᱢᱩᱠᱷᱭᱚᱢᱚᱱᱛᱨᱤ ᱫᱚᱭ ᱦᱩᱭᱩᱜᱚᱜᱼᱟ ᱢᱮᱱᱛᱮ ᱦᱚᱸ ᱢᱳᱫᱤ ᱫᱚᱭ ᱢᱮᱱ ᱠᱮᱫᱼᱟ᱾ ᱛᱨᱤᱱᱢᱩᱞ ᱠᱚᱝᱜᱨᱮᱥ ᱱᱮᱛᱨᱤ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱛᱮᱦᱮᱧ ᱟᱡᱟᱜ ᱫᱚᱞ ᱨᱮᱱ ᱨᱟᱹᱥᱤᱭᱟᱹ ᱠᱚᱣᱟᱜ ᱥᱟᱭ ᱫᱤᱥᱟᱹ ᱵᱟᱸᱠᱩᱲᱟ ᱨᱮ ᱯᱮᱭᱟ ᱡᱟᱱᱟᱣᱨᱟ ᱨᱮ ᱥᱮᱞᱮᱫ ᱞᱮᱱᱟ᱾ ᱵᱟᱸᱠᱩᱲᱟ ᱨᱮᱱᱟᱜ ᱵᱤᱥᱱᱩᱯᱩᱨ ᱨᱮ ᱵᱤᱡᱮᱯᱤ ᱥᱚᱨᱠᱟᱨᱟᱜ ᱠᱟᱹᱢᱤ ᱤᱫᱤ ᱠᱟᱛᱮ ᱟᱹᱰᱤ ᱟᱸᱴ ᱮ ᱨᱚᱲ ᱠᱮᱫᱟ᱾ ᱵᱤᱡᱮᱯᱤ ᱥᱟᱥᱮᱛ ᱯᱚᱱᱚᱛ ᱠᱚᱨᱮ ᱛᱤᱨᱞᱟᱹ ᱱᱟᱦᱟᱪᱟᱨ ᱨᱮᱱᱟᱜ ᱠᱟᱛᱷᱟ ᱫᱤᱥᱟᱹ ᱩᱱᱤ ᱫᱚᱭ ᱢᱮᱱ ᱠᱮᱫᱟ, ᱵᱤᱡᱮᱯᱤ ᱫᱚ ᱯᱚᱱᱚᱛ ᱨᱮ ᱵᱟᱦᱨᱮ ᱠᱷᱚᱱ ᱦᱮᱡ ᱟᱠᱟᱱ ᱜᱩᱱᱰᱟᱹ ᱠᱚᱭ ᱥᱟᱸᱜᱮᱭᱮᱫ ᱠᱚᱣᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱪᱷᱟᱹᱴᱭᱟᱹᱨ ᱫᱚᱝ ᱥᱮᱨᱮᱧ ᱚᱨᱡᱩᱱ ᱥᱚᱨᱮᱱ ᱟᱨ ᱥᱟᱶᱛᱮᱱ ᱠᱚᱣᱟᱜ᱾ ᱥᱮᱨᱮᱧ ᱨᱮᱫᱚ ᱚᱨᱡᱩᱱ ᱥᱚᱨᱮᱱ ᱟᱨ ᱞᱟᱞᱩ ᱢᱩᱨᱢᱩ᱾ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱪᱷᱟᱹᱴᱭᱟᱹᱨ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱷᱟᱱ ᱟᱞᱮ ᱟᱹᱛᱩ ᱨᱮᱫᱚ ᱵᱟᱹᱱᱩᱜ ᱠᱚᱣᱟ ᱟᱨᱠᱤ᱾ ᱢᱤᱫᱴᱮᱱ ᱚᱲᱟᱜ ᱢᱮᱱᱟᱜᱼᱟ, ᱛᱚ ᱚᱱᱟ ᱪᱷᱟᱲᱟ ᱧᱚᱜ ᱨᱮ ᱢᱮᱱᱟᱜᱼᱟ᱾ ᱩᱱᱠᱩ ᱥᱟᱶ, ᱩᱱᱠᱩ ᱡᱚᱠᱷᱚᱱ ᱠᱚ ᱩᱰᱩᱠᱚᱜᱼᱟ ᱵᱟ ᱟᱹᱛᱩ ᱥᱟᱶ ᱫᱚ ᱵᱟᱝᱞᱟ ᱨᱮᱜᱮ ᱛᱚ ᱫᱤᱠᱩ ᱛᱮᱠᱚ ᱨᱚᱲ ᱠᱟᱱᱟ᱾ ᱟᱨ ᱟᱫᱚ ᱟᱠᱚ ᱡᱚᱠᱷᱚᱱ ᱠᱚ ᱨᱚᱲ ᱡᱚᱝ ᱩᱱ ᱫᱚ ᱥᱟᱱᱛᱟᱲᱤ ᱛᱮ, ᱛᱚ ᱚᱱᱟ ᱫᱚ ᱤᱯᱷᱮᱠᱴ ᱵᱟᱝ ᱯᱟᱲᱟᱣ ᱟᱠᱟᱱᱟ ᱤᱧ ᱪᱮᱛᱟᱱ ᱨᱮᱫᱚ᱾ ᱥᱟᱱᱛᱟᱲᱤ ᱛᱮ ᱟᱢᱮᱢ ᱨᱚᱲ ᱥᱮᱬᱟ ᱟᱠᱟᱫᱟ, ᱟᱢᱟᱜ ᱚᱲᱟᱜ ᱨᱮᱠᱚ ᱥᱟᱱᱛᱟᱲᱤ ᱛᱮᱠᱚ ᱨᱚᱲ ᱠᱚ ᱵᱟᱰᱟᱭᱟ? ᱤᱧ ᱵᱷᱟᱹᱭ ᱵᱟᱲᱟᱭᱟ᱾ ᱟᱪᱪᱷᱟ᱾ ᱛᱚ ᱤᱧ ᱠᱷᱚᱱᱟᱜ ᱞᱟᱦᱟᱛᱮ ᱩᱱᱤ ᱚᱞᱪᱤᱠᱤ ᱦᱚᱸ ᱥᱮᱬᱟ ᱟᱠᱟᱫᱟᱭ᱾ ᱦᱮᱸ᱾ ᱛᱚᱵᱮ ᱚᱱᱠᱟ ᱫᱚ ᱵᱟᱭ ᱨᱚᱲ ᱫᱟᱲᱮᱭᱟᱜᱼᱟ ᱟᱨᱠᱤ᱾ ᱟᱪᱪᱷᱟ᱾ ᱛᱚᱵᱮ ᱵᱟᱲᱟᱭᱟᱭ ᱡᱚᱛᱚ ᱠᱤᱪᱷᱩ, ᱚᱞᱪᱤᱠᱤ ᱦᱚᱸ ᱞᱟᱦᱟ ᱛᱮᱜᱮ ᱥᱮᱬᱟ ᱟᱠᱟᱫᱟᱭ᱾ ᱟᱨ ᱵᱟᱹᱦᱩ ᱦᱚᱸ ᱚᱞᱪᱤᱠᱤ ᱠᱟᱹᱴᱤᱡ ᱥᱮᱬᱟ ᱟᱠᱟᱫᱟᱭ᱾ ᱦᱮᱸ᱾ ᱢᱟᱱᱮ ᱨᱚᱲ ᱫᱚ ᱵᱟᱭ ᱨᱚᱲ ᱫᱟᱲᱮᱭᱟᱜᱼᱟ, ᱯᱟᱲᱦᱟᱣ ᱫᱟᱲᱮᱭᱟᱜᱼᱟᱭ, ᱚᱞ ᱫᱟᱲᱮᱭᱟᱜᱼᱟᱭ᱾ ᱟᱪᱪᱷᱟ᱾ ᱟᱨ ᱵᱩᱡᱽ ᱫᱟᱲᱮᱭᱟᱜᱼᱟᱭ ᱟᱨᱠᱤ᱾ ᱦᱮᱸ᱾ ᱵᱟᱭ ᱨᱚᱲ ᱫᱟᱲᱮᱭᱟᱜᱼᱟ ᱚᱱᱠᱟ ᱫᱚ ᱟᱨᱠᱤ᱾ ᱢᱟᱱᱮ ᱟᱢ ᱫᱚ ᱥᱟᱱᱛᱟᱲ ᱨᱚᱲ ᱦᱚᱸ ᱚᱞ ᱦᱚᱸ ᱚᱱᱟ ᱠᱚᱢ ᱵᱮᱥ ᱢᱚᱡᱽ ᱞᱮᱠᱟᱛᱮᱢ ᱥᱮᱬᱟ ᱟᱠᱟᱫᱟ᱾ ᱦᱮᱸ᱾ ᱟᱹᱰᱤ ᱱᱟᱯᱟᱭ ᱠᱟᱛᱷᱟ᱾ ᱱᱚᱣᱟ ᱡᱮᱢ ᱥᱮᱬᱟ ᱠᱮᱫᱟ, ᱱᱚᱣᱟ ᱥᱮᱬᱟ ᱠᱟᱛᱮ ᱚᱠᱟ ᱞᱮᱠᱟᱢ ᱟᱴᱠᱟᱨ ᱮᱫᱟ? ᱱᱚᱣᱟ ᱥᱮᱬᱟ ᱠᱟᱛᱮ ᱯᱩᱨᱟᱹ ᱨᱟᱹᱥᱠᱟᱹᱧ ᱵᱩᱡᱽ ᱮᱫᱟ᱾ ᱟᱹᱰᱤ ᱜᱚᱨᱚᱵᱽ ᱜᱮᱢ ᱟᱴᱠᱟᱨ ᱮᱫᱟ? ᱜᱚᱨᱚᱵᱽ ᱮᱠᱫᱚᱢ᱾ ᱮᱴᱟᱜ ᱫᱤᱠᱩ ᱠᱚ ᱟᱸᱡᱚᱢᱤᱧ ᱠᱟᱱᱟ ᱠᱚ ᱡᱮ ᱱᱩᱭ ᱦᱚᱲ ᱛᱮ ᱨᱚᱲ, ᱡᱮ ᱩᱱ ᱥᱚᱢᱚᱭ ᱞᱟᱡᱟᱣ ᱤᱧ ᱵᱩᱡᱽ ᱮᱫᱟ, ᱚᱱᱠᱟ ᱫᱚ ᱵᱟᱝ᱾ ᱚᱱᱠᱟ ᱫᱚ ᱵᱟᱝ᱾ ᱤᱧ ᱫᱚ ᱯᱩᱨᱟᱹᱧ ᱨᱚᱲᱟ᱾ ᱟᱪᱪᱷᱟ᱾ ᱡᱟᱦᱟᱸ ᱛᱤᱱᱟᱹᱜ ᱫᱟᱲᱮᱭᱟᱜᱼᱟ ᱟᱨᱠᱤᱧ ᱨᱚᱲᱟ ᱟᱨᱠᱤ᱾ ᱱᱚᱜᱼᱚᱭ ᱥᱟᱱᱛᱟᱲ ᱟᱢᱮᱢ ᱨᱚᱲᱮᱢ ᱥᱮᱬᱟ ᱠᱮᱫᱟ, ᱱᱚᱣᱟ ᱥᱟᱱᱛᱟᱲ ᱨᱚᱲ ᱵᱮᱜᱚᱨ ᱟᱨ ᱥᱟᱱᱛᱟᱲ ᱠᱚᱣᱟᱜ ᱟᱨ ᱪᱮᱫ ᱪᱮᱫ ᱠᱚᱢ ᱵᱟᱰᱟᱭᱟ? ᱵᱟᱲᱟᱭ ᱵᱚᱞᱛᱮ ᱡᱚᱛᱚ, ᱢᱟᱱᱮ ᱡᱟᱦᱟᱸ ᱯᱚᱨᱚᱵᱽ ᱠᱚ ᱡᱚᱛᱚ ᱢᱮᱱᱟᱜᱼᱟ ᱟᱨᱠᱤ, ᱡᱚᱛᱚ ᱨᱮᱱᱟᱜ ᱪᱮᱛᱟᱱ ᱨᱮᱜᱮ ᱠᱩᱥᱤ ᱫᱚ᱾ ᱦᱚᱸ, ᱥᱮᱨᱮᱧ ᱠᱚᱦᱚᱸ ᱠᱟᱹᱴᱤᱡ ᱠᱟᱹᱴᱤᱡ ᱤᱧ ᱵᱟᱲᱟᱭᱟ, ᱩᱱᱟᱹᱜ ᱫᱚ ᱪᱚᱨᱪᱟ ᱵᱟᱹᱱᱩᱜᱼᱟ ᱟᱨᱠᱤ᱾ ᱟᱪᱪᱷᱟ᱾ ᱛᱚ ᱨᱟᱹᱥᱠᱟᱹ ᱢᱮᱱᱟᱜ ᱛᱤᱧᱟᱹ ᱥᱮᱨᱮᱧ ᱠᱚᱨᱮ, ᱢᱟᱱᱮ ᱫᱚᱢᱮᱧ ᱟᱸᱡᱚᱢᱟ ᱥᱮᱨᱮᱧ ᱠᱚ ᱟᱨᱠᱤ᱾ ᱚᱱᱠᱟ ᱨᱩ ᱠᱚ, ᱫᱚᱝ ᱮᱱᱮᱡ, ᱚᱱᱟ ᱠᱚᱫᱚ? ᱨᱩ ᱠᱚᱫᱚ ᱤᱪᱪᱷᱟᱹ ᱢᱮᱱᱟᱜ ᱛᱤᱧᱟᱹ᱾ ᱛᱚ ᱥᱮᱨᱮᱧ ᱠᱚᱫᱚ ᱱᱟᱥᱮ ᱱᱟᱥᱮ ᱫᱚᱢ ᱵᱟᱰᱟᱭᱟ? ᱛᱟᱦᱞᱮ ᱟᱢ ᱚᱱᱠᱟ ᱥᱮᱨᱮᱧᱮᱢ ᱵᱟᱰᱟᱭ ᱠᱷᱟᱱ ᱚᱱᱠᱟᱱᱟᱜ ᱢᱤᱫᱴᱟᱝ ᱟᱸᱡᱚᱢ ᱟᱞᱮᱭᱟ? ᱥᱟᱱᱛᱟᱲ ᱯᱟᱹᱨᱥᱤ ᱤᱫᱤ ᱠᱟᱛᱮ ᱢᱤᱫᱴᱟᱝ ᱫᱚᱝ ᱥᱮᱨᱮᱧ ᱟᱸᱡᱚᱢ ᱠᱟᱱᱟ᱾ ᱟᱪᱪᱷᱟ, ᱢᱟᱥᱮ ᱛᱟᱦᱞᱮ ᱟᱸᱡᱚᱢ ᱟᱞᱮ ᱢᱮ᱾ ᱚᱞ ᱪᱤᱠᱤ ᱟᱲᱟᱝ ᱪᱮᱢᱮᱫᱟ ᱵᱚᱱ ᱢᱟᱲᱟᱝ, ᱡᱤᱭᱟᱹᱲ ᱫᱚᱦᱚᱭᱟᱵᱚᱱ ᱡᱟᱱᱟᱢ ᱟᱲᱟᱝ, ᱡᱤᱭᱟᱹᱲ ᱫᱚᱦᱚᱭᱟᱵᱚᱱ ᱡᱟᱱᱟᱢ ᱟᱲᱟᱝ᱾ ᱟᱵᱚ ᱟᱭᱳ ᱟᱲᱟᱝ ᱥᱟᱱᱟᱢ ᱠᱷᱚᱱᱟᱜ ᱢᱟᱲᱟᱝ, ᱟᱸᱡᱚᱢ ᱦᱤᱡᱩᱜ ᱠᱟᱱᱟ ᱴᱟᱲᱟᱝ ᱴᱟᱲᱟᱝ, ᱟᱸᱡᱚᱢ ᱦᱤᱡᱩᱜ ᱠᱟᱱᱟ ᱴᱟᱲᱟᱝ ᱴᱟᱲᱟᱝ᱾ ᱠᱩᱭᱞᱤ ᱟᱲᱟᱝ ᱛᱮ ᱟᱭᱳᱭ ᱦᱚᱦᱚ ᱮᱫᱟ, ᱫᱮᱵᱚᱱ ᱜᱚᱝᱜᱮ ᱭᱟᱨᱮ ᱢᱤᱨᱩ ᱞᱤᱠᱟ, ᱫᱮᱵᱚᱱ ᱜᱚᱝᱜᱮᱭᱟ ᱨᱮ ᱢᱤᱨᱩ ᱞᱮᱠᱟ᱾ ᱟᱹᱰᱤ ᱢᱚᱡᱽ ᱥᱮᱨᱮᱧᱮᱢ ᱟᱸᱡᱚᱢᱟᱫ ᱞᱮᱭᱟ, ᱟᱹᱰᱤ ᱟᱹᱰᱤ ᱥᱟᱨᱦᱟᱣ᱾ ᱱᱚᱜᱼᱚᱭ ᱥᱟᱱᱛᱟᱲ ᱨᱚᱲᱮᱢ ᱥᱮᱬᱟ ᱠᱮᱫᱟ, ᱥᱮᱨᱮᱧ ᱦᱚᱸᱢ ᱥᱮᱨᱮᱧ ᱫᱟᱲᱮᱭᱟᱜ ᱠᱟᱱᱟ, ᱢᱟᱱᱮ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱡᱮ ᱟᱢ ᱱᱚᱝᱠᱟᱢ ᱥᱮᱬᱟ ᱫᱟᱲᱮ ᱠᱟᱣᱫᱟ ᱢᱮᱱᱛᱮ᱾ ᱥᱟᱱᱛᱟᱲᱤ ᱢᱤᱰᱤᱭᱟᱢ ᱛᱮᱢ ᱯᱟᱲᱦᱟᱣᱮᱫ ᱠᱚᱣᱟ, ᱥᱟᱱᱛᱟᱲᱤ ᱢᱟᱪᱮᱫ ᱠᱟᱱᱟᱢ, ᱟᱢᱟᱜ ᱢᱟᱪᱮᱫᱟᱜ ᱚᱵᱷᱤᱜᱽᱜᱚᱛᱟ ᱫᱚ ᱚᱠᱟ ᱞᱮᱠᱟ? ᱚᱵᱷᱤᱜᱽᱜᱚᱛᱟ ᱵᱚᱞᱛᱮ ᱜᱤᱫᱽᱨᱟᱹᱧ ᱯᱟᱲᱦᱟᱣᱮᱫ ᱠᱚᱣᱟ ᱯᱨᱚᱛᱷᱚᱢ ᱛᱚ, ᱛᱟᱦᱞᱮ ᱡᱮᱨᱚᱠᱚᱢ ᱢᱟᱱᱮ ᱯᱚᱨᱥᱚᱫ ᱠᱷᱚᱱᱟᱜ ᱵᱳᱭ ᱡᱮ ᱢᱮᱱᱟᱜ ᱟᱠᱟᱫᱟ, ᱯᱚᱨᱥᱚᱫ ᱠᱷᱚᱱᱟᱜ ᱵᱳᱭ ᱵᱮᱜᱚᱨ ᱦᱚᱸ ᱵᱳᱭ ᱠᱚ ᱧᱟᱢᱚᱜᱼᱟ ᱵᱟᱡᱟᱨ ᱨᱮ, ᱚᱱᱟ ᱠᱚ ᱫᱚᱦᱚ ᱠᱟᱛᱮ ᱤᱧ ᱯᱟᱲᱦᱟᱣᱮᱫ ᱠᱚᱣᱟ, ᱢᱟᱱᱮ ᱡᱮᱢᱚᱱ ᱚᱞ ᱪᱮᱢᱮᱫ ᱵᱟ ᱚᱞ ᱤᱛᱟᱹ ᱱᱚᱝᱠᱟ ᱧᱟᱢᱚᱜᱼᱟ ᱟᱨᱠᱤ᱾ ᱯᱟᱹᱨᱥᱤ ᱢᱟᱱᱮ ᱚᱱᱟ ᱤᱭᱟᱹ ᱚᱞᱪᱤᱠᱤ ᱩᱯᱨᱩᱢ ᱡᱟᱦᱟᱸ ᱵᱳᱭ ᱧᱟᱢᱚᱜᱼᱟ, ᱚᱱᱟ ᱤᱫᱤ ᱠᱟᱛᱮ ᱯᱟᱲᱦᱟᱣᱮᱫ ᱠᱚᱣᱟᱧ᱾ ᱛᱚᱵᱮ ᱟᱞᱮ ᱟᱹᱛᱩ ᱚᱱᱟ ᱠᱚᱨᱮ ᱥᱠᱩᱞ ᱨᱮ ᱟᱨᱠᱤ, ᱤᱧᱟᱹᱜ ᱥᱠᱩᱞ ᱢᱚᱛᱚ ᱫᱚ ᱵᱟᱝ, ᱡᱚᱛᱚ ᱥᱠᱩᱞ ᱨᱮ ᱜᱤᱫᱽᱨᱟᱹ ᱚᱱᱠᱟ ᱫᱚ ᱢᱟᱱᱮ ᱨᱮᱜᱩᱞᱟᱨ ᱵᱟᱠᱚ ᱦᱤᱡᱩᱜᱼᱟ, ᱫᱚᱢᱮ ᱠᱚ ᱠᱟᱹᱢᱦᱟᱹᱭᱟ᱾ ᱦᱚᱭᱛᱳ ᱵᱟᱨ ᱯᱮ ᱫᱤᱱ ᱠᱚ ᱦᱮᱡ ᱮᱱᱟ, ᱟᱨᱚ ᱦᱚᱭᱛᱳ 7 ᱫᱤᱱ ᱵᱟᱠᱚ ᱦᱮᱡ ᱞᱮᱱᱟ᱾ ᱚᱱᱟ ᱠᱟᱹᱴᱤᱡ ᱮᱴᱠᱮᱴᱚᱬᱮ᱾ ᱟᱨ ᱩᱱᱠᱩ ᱥᱟᱶ ᱨᱚᱲ ᱛᱮᱫᱚ ᱚᱱᱟ ᱠᱳᱱᱳ ᱚᱱᱠᱟ ᱵᱟᱝ ᱚᱥᱩᱵᱤᱫᱷᱟᱜ ᱠᱟᱱᱟ, ᱩᱱᱠᱩ ᱦᱚᱸ ᱵᱩᱡᱽ ᱛᱤᱧᱟᱹ ᱠᱚ ᱠᱟᱛᱷᱟ᱾ ᱡᱮ ᱩᱱᱠᱩ ᱵᱟᱲᱟᱭᱟᱠᱚ ᱡᱮ ᱱᱩᱭ ᱫᱚ ᱫᱤᱠᱩ ᱢᱟᱥᱴᱟᱨ ᱠᱟᱱᱟᱭ, ᱮᱱᱦᱚᱸ ᱩᱱᱠᱩ ᱫᱚ ᱦᱚᱲ ᱛᱮᱠᱚ ᱨᱚᱲᱟ, ᱠᱟᱛᱷᱟ ᱦᱚᱸᱠᱚ ᱵᱩᱡᱟ, ᱚᱱᱠᱟ ᱚᱥᱩᱵᱤᱫᱷᱟ ᱫᱚ ᱵᱟᱝ ᱦᱩᱭᱩᱜ ᱠᱟᱱ ᱛᱤᱧᱟᱹ ᱟᱨᱠᱤ᱾ ᱟᱢ ᱴᱷᱮᱱ ᱠᱳᱱᱳ ᱠᱩᱠᱞᱤ ᱨᱮ ᱩᱱᱠᱩ ᱡᱟᱦᱟᱱᱟᱜ ᱮᱴᱠᱮᱴᱚᱬᱮ ᱠᱚ ᱵᱩᱡᱷᱟᱹᱣᱟ? ᱵᱟᱝ, ᱩᱱᱠᱩ ᱤᱧ ᱥᱟᱶ ᱫᱚ ᱨᱚᱲᱟ ᱠᱚ ᱮᱠᱫᱚᱢ᱾ ᱵᱮᱥ ᱜᱮᱠᱚ ᱨᱚᱲᱟ? ᱵᱮᱥ ᱜᱮᱠᱚ ᱨᱚᱲᱟ, ᱟᱨ ᱠᱳᱱᱳ ᱤᱭᱟᱹ ᱵᱟᱹᱱᱩᱜ ᱛᱟᱠᱚᱣᱟ ᱡᱮ ᱞᱟᱹᱭ ᱵᱩᱡᱷᱟᱹᱣ ᱡᱟᱦᱟᱱᱟᱜ ᱥᱮᱬᱟ ᱦᱚᱪᱚ ᱨᱮᱦᱚᱸ ᱠᱳᱱᱳ ᱵᱟᱝ, ᱡᱩᱫᱤ ᱠᱚ ᱦᱚᱭᱛᱳ ᱞᱟᱹᱭ ᱵᱩᱡᱷᱟᱹᱣ ᱨᱮ ᱡᱟᱦᱟᱸ ᱴᱷᱮᱱ ᱠᱳᱱᱳ ᱚᱥᱩᱵᱤᱫᱷᱟ ᱦᱩᱭᱩᱜᱼᱟ ᱟᱨᱠᱤ, ᱟᱨ ᱡᱟᱦᱟᱸ ᱢᱟᱥᱴᱟᱨ ᱥᱟᱶ ᱠᱟᱹᱴᱤᱡ ᱨᱚᱯᱚᱲ ᱠᱟᱛᱮ ᱚᱱᱟ ᱫᱚᱧ ᱵᱩᱡᱷᱟᱹᱣ ᱫᱟᱲᱮᱭᱟᱠᱚᱣᱟᱹᱧ᱾ ᱡᱟᱦᱟᱱᱟᱜ ᱮᱴᱠᱮᱴᱚᱬᱮ ᱦᱩᱭ ᱞᱮᱱᱠᱷᱟᱱ ᱩᱱᱠᱩ ᱴᱷᱮᱱ ᱫᱤᱥ ᱦᱩᱫᱤᱥ ᱮᱢ ᱦᱟᱛᱟᱣ ᱜᱚᱞᱯᱚ ᱜᱮᱭᱟ? ᱵᱟ ᱟᱨᱚ ᱡᱟᱦᱟᱸᱭ ᱩᱯᱨᱩᱢ ᱢᱮᱱᱟᱜ ᱠᱚᱛᱤᱧᱟ, ᱟᱨᱚ ᱢᱟᱪᱮᱫ ᱜᱚᱢᱠᱮ ᱠᱚ ᱢᱮᱱᱟᱜ ᱠᱚᱣᱟ ᱛᱚ, ᱩᱱᱠᱩ ᱥᱟᱶ ᱨᱚᱯᱚᱲ ᱠᱟᱛᱮ ᱡᱩᱫᱤ ᱡᱟᱦᱟᱱᱟᱜ ᱚᱥᱩᱵᱤᱫᱷᱟ ᱦᱩᱭᱩᱜᱼᱟ ᱟᱨᱠᱤ, ᱯᱟᱲᱦᱟᱣ ᱨᱮ ᱡᱮ ᱱᱚᱣᱟ ᱵᱟᱱᱟᱱ ᱪᱮᱫ ᱦᱩᱭᱩᱜᱼᱟ ᱵᱟ ᱱᱚᱣᱟ ᱢᱟᱱᱮ ᱪᱮᱫ, ᱡᱩᱫᱤ ᱟᱨᱠᱤ ᱱᱚᱝᱠᱟᱱᱟᱜ ᱡᱩᱫᱤ ᱦᱩᱭᱩᱜᱼᱟ ᱟᱨᱠᱤ, ᱩᱱᱫᱚ ᱟᱨᱚ ᱢᱟᱱᱮ ᱟᱨᱚ ᱡᱟᱦᱟᱸᱭ ᱠᱚ ᱵᱟᱲᱟᱭᱟ ᱩᱱᱠᱩ ᱥᱟᱶ ᱨᱚᱯᱚᱲ ᱠᱟᱛᱮ ᱚᱱᱟ ᱫᱚᱧ ᱥᱚᱢᱚᱥᱥᱟ ᱨᱤᱧ ᱥᱚᱢᱟᱫᱷᱟᱱᱟ᱾ ᱜᱤᱫᱽᱨᱟᱹ ᱠᱚᱨᱮᱱ ᱜᱟᱨᱡᱮᱱ ᱯᱟᱦᱴᱟ ᱠᱷᱚᱱ ᱡᱟᱦᱟᱱᱟᱜ ᱚᱱᱠᱟᱱᱟᱜ ᱚᱵᱷᱤᱡᱳᱜᱽ ᱠᱚ ᱚᱱᱠᱟ ᱟᱢ ᱯᱟᱦᱴᱟ ᱨᱮ ᱦᱮᱡ ᱟᱠᱟᱱᱟ? ᱵᱟᱝ, ᱚᱱᱠᱟ ᱚᱵᱷᱤᱡᱳᱜᱽ ᱫᱚ ᱵᱟᱹᱱᱩᱜ ᱠᱟᱫᱟ᱾ ᱜᱤᱫᱽᱨᱟᱹ ᱠᱟᱹᱴᱤᱡ ᱯᱟᱲᱦᱟᱣ ᱞᱟᱹᱜᱤᱫ ᱠᱟᱹᱴᱤᱡ ᱨᱮᱵᱮᱱ ᱞᱮᱠᱷᱟᱱ ᱵᱷᱟᱹᱜᱤ ᱠᱚᱜᱼᱟ ᱟᱨᱠᱤ᱾ ᱜᱟᱨᱡᱮᱱ ᱠᱚ ᱚᱱᱟ ᱡᱩᱫᱤ ᱠᱚ ᱛᱚᱫᱵᱤᱞᱟᱠᱚ, ᱛᱟᱦᱚᱞᱮ ᱠᱷᱟᱱ ᱜᱮᱠᱚ ᱠᱩᱞ ᱠᱚᱣᱟ᱾ ᱟᱫᱚ ᱢᱟᱪᱮᱫ ᱯᱟᱦᱴᱟ ᱠᱷᱚᱱ ᱯᱮ ᱞᱟᱹᱭ ᱟᱠᱚ ᱜᱮᱭᱟ? ᱢᱟᱡᱷᱮ ᱢᱚᱫᱽᱫᱷᱮ ᱜᱮ ᱞᱟᱹᱭ ᱦᱩᱭᱩᱜ ᱠᱟᱱ ᱜᱮᱭᱟ, ᱠᱩᱞ ᱯᱮ ᱜᱤᱫᱽᱨᱟᱹ, ᱟᱨ ᱚᱞᱪᱤᱠᱤ ᱨᱮ ᱯᱟᱲᱦᱟᱣ ᱠᱚᱯᱮ ᱵᱟ ᱵᱷᱚᱨᱛᱤ ᱠᱚᱯᱮ᱾ ᱞᱟᱹᱭ ᱦᱩᱭᱩᱜ ᱜᱮᱭᱟ᱾ ᱜᱤᱫᱽᱨᱟᱹ ᱠᱚ ᱵᱩᱡᱷᱟᱹᱣ ᱦᱚᱪᱚ ᱨᱮ ᱥᱮ ᱚᱞᱚᱜ ᱥᱮᱬᱟ ᱦᱚᱪᱚ ᱨᱮ ᱥᱮ ᱚᱱᱠᱟᱱᱟᱜ ᱚᱞ ᱵᱤᱞ ᱨᱮᱫᱚ ᱡᱟᱦᱟᱱᱟᱜ ᱮᱴᱠᱮᱴᱚᱬᱮ ᱫᱚ ᱚᱱᱠᱟᱱᱟᱜ ᱫᱚ ᱵᱟᱝ ᱦᱩᱭᱩᱜ ᱠᱟᱱ ᱛᱟᱢᱟ? ᱚᱱᱠᱟ ᱫᱚ ᱚᱥᱩᱵᱤᱫᱷᱟ ᱵᱟᱝ ᱦᱩᱭᱩᱜ ᱠᱟᱱᱟ ᱟᱨᱠᱤ᱾ ᱛᱟᱦᱞᱮ ᱟᱹᱰᱤ ᱢᱚᱡᱽ ᱥᱚᱦᱞᱮ ᱛᱮᱜᱮᱢ ᱥᱮᱬᱟ ᱦᱚᱪᱚ ᱫᱟᱲᱮᱭᱟᱠᱚ ᱠᱟᱱᱟ ᱥᱮ ᱯᱟᱲᱦᱟᱣ ᱦᱚᱪᱚᱭᱮᱫ ᱠᱚᱣᱟ᱾ ᱦᱮᱸ᱾ ᱟᱹᱰᱤ ᱱᱟᱯᱟᱭ ᱠᱟᱛᱷᱟ᱾ ᱥᱟᱱᱛᱟᱲ ᱨᱚᱲᱮᱢ ᱥᱮᱬᱟ ᱠᱮᱫ ᱛᱟᱵᱚᱱᱟ, ᱮᱱᱠᱷᱟᱱ ᱱᱤᱛᱚᱜ ᱡᱟᱦᱟᱸ ᱥᱟᱱᱛᱟᱲ ᱠᱚ ᱨᱚᱲ ᱨᱮᱭᱟᱜ ᱥᱮ ᱯᱟᱹᱨᱥᱤ ᱨᱮᱭᱟᱜ ᱱᱤᱛᱚᱜᱟᱜ ᱦᱟᱞ ᱦᱟᱹᱵᱤ ᱠᱚᱫᱚ ᱚᱠᱟ ᱞᱮᱠᱟᱢ ᱧᱮᱞ ᱮᱫᱟ ᱟᱢ? ᱱᱤᱛᱚᱜ ᱦᱟᱞ ᱦᱟᱹᱵᱤ ᱵᱚᱞᱛᱮ ᱤᱧ ᱡᱟᱦᱟᱸ ᱥᱟᱱᱛᱟᱲ ᱥᱚᱢᱟᱡᱽ ᱨᱮ ᱡᱟᱦᱟᱸᱧ ᱧᱮᱞ ᱮᱫᱟ ᱟᱨᱠᱤ, ᱡᱮᱢᱚᱱ ᱚᱞᱪᱤᱠᱤ ᱢᱟ ᱮᱦᱚᱵ ᱠᱟᱱᱟ, ᱚᱞᱪᱤᱠᱤ ᱛᱮ ᱛᱟᱦᱞᱮ ᱡᱚᱛᱚ ᱢᱟᱱᱮ ᱢᱚᱴᱟᱢᱩᱴᱤ ᱡᱚᱛᱚ ᱦᱚᱲ ᱜᱮ ᱜᱤᱫᱽᱨᱟᱹ ᱡᱮᱢᱚᱱ ᱯᱟᱲᱦᱟᱜ ᱵᱷᱚᱨᱛᱤ ᱠᱚ ᱦᱩᱭᱩᱜᱼᱟ, ᱜᱤᱫᱽᱨᱟᱹ ᱠᱟᱹᱴᱤᱡ ᱥᱟᱯᱳᱨᱴ ᱟᱠᱚ ᱦᱩᱭᱩᱜᱼᱟ ᱡᱮ ᱱᱚᱣᱟᱛᱮ ᱯᱟᱲᱦᱟᱜ ᱯᱮ᱾ ᱦᱮᱸ, ᱟᱨ ᱛᱟᱨᱯᱚᱨᱮ ᱥᱟᱱᱛᱟᱲᱤ ᱥᱚᱢᱟᱡᱽ